ᱤᱭᱩᱴᱩᱵᱽ ᱨᱮᱱ ᱥᱟᱱᱟᱢ ᱜᱟᱛᱮ ᱠᱚ, ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱫᱤᱱᱟᱹᱢ ᱞᱮᱠᱟᱜᱮ ᱛᱮᱦᱮᱧ ᱦᱚᱸ ᱠᱩᱠᱞᱤ ᱛᱮᱞᱟ ᱟᱠᱷᱲᱟ ᱮᱛᱚᱦᱚᱵᱚᱜ ᱠᱟᱱᱟ᱾ ᱟᱫᱚ ᱴᱚᱯ 10 ᱠᱩᱠᱞᱤ ᱛᱮᱞᱟ ᱟᱠᱷᱲᱟ᱾ ᱯᱳᱭᱞᱳ ᱠᱩᱠᱞᱤ ᱱᱚᱰᱮ ᱵᱚᱱ ᱧᱮᱞ ᱮᱫᱟ ᱡᱮ ᱩᱲᱤᱭᱟ ᱥᱟᱦᱤᱛᱛᱚᱠᱟᱨ ᱯᱨᱚᱫᱤᱯ ᱪᱟᱴᱡᱤ ᱦᱚᱛᱮᱛᱮ ᱢᱤᱫᱴᱟᱝ ᱟᱹᱫᱤᱵᱟᱹᱥᱤ ᱠᱩᱲᱤ ᱵᱟᱵᱚᱫ ᱪᱮᱫ ᱜᱟᱢᱟᱢᱮ ᱚᱞ ᱞᱮᱫᱟ? ᱚ ᱨᱮ ᱢᱮᱱᱟᱜ ᱠᱟᱫᱟ ᱱᱚᱠᱥᱟᱞ, ᱤ ᱨᱮ ᱢᱮᱱᱟᱜ ᱠᱟᱫᱟ ᱥᱳᱲᱚᱥᱤ, ᱤ ᱨᱮ ᱢᱟᱦᱤ ᱢᱚᱦᱤᱥ, ᱟᱨ ᱩ ᱨᱮ ᱢᱮᱱᱟᱜ ᱠᱟᱫᱟ 80 ᱫᱚᱥᱚᱠ, 80 ᱫᱚᱥᱚᱠ ᱵᱟ 80 ᱫᱚᱥᱚᱠ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱠᱟᱴᱟᱜ ᱦᱩᱭᱩᱜᱼᱟ, ᱞᱟᱹᱭ ᱛᱟᱵᱚᱱ ᱯᱮ᱾